ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚ ᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚ ᱟᱵᱚᱨᱮᱱ ᱡᱟᱦᱟᱸᱭ ᱮᱥ ᱴᱤ ᱦᱮᱨᱮᱞ ᱵᱚᱱ ᱩᱨᱩᱢᱮᱭᱟ, ᱩᱱᱤ ᱪᱮᱫ ᱞᱮᱠᱟᱱ ᱠᱮᱨᱮᱠᱴᱟᱨ ᱜᱤᱫᱽᱨᱟᱹ ᱠᱟᱱᱟᱭ, ᱱᱚᱣᱟ ᱵᱷᱤᱰᱤᱭᱳ ᱨᱮᱜᱮ ᱵᱚᱱ ᱵᱩᱡᱽ ᱫᱟᱲᱮᱭᱟᱜᱼᱟ, ᱴᱷᱤᱠ ᱜᱮᱭᱟ᱾ ᱢᱟᱱᱮ ᱩᱱᱤ ᱵᱟᱨᱮᱛᱮ ᱢᱤᱫ ᱵᱷᱤᱰᱤᱭᱳ ᱵᱮᱱᱟᱣ ᱦᱩᱭ ᱞᱮᱱ ᱛᱟᱦᱮᱸᱫ, ᱛᱚ ᱚᱱᱟ ᱨᱮᱱᱟᱜ ᱜᱮ ᱠᱚᱢᱮᱱᱴ ᱨᱮ ᱨᱤᱯᱞᱟᱭ ᱮ ᱮᱢ ᱟᱠᱟᱫᱟ᱾ ᱛᱚ ᱪᱮᱫ ᱞᱮᱠᱟ ᱵᱷᱟᱵᱽᱛᱮ ᱮᱢ ᱟᱠᱟᱫᱟᱭ, ᱧᱮᱞ ᱫᱟᱲᱮᱭᱟᱜ ᱠᱟᱱᱟ ᱵᱚᱱ ᱪᱮᱫ ᱞᱮᱠᱟ ᱵᱟᱹᱲᱤᱡ ᱵᱟᱹᱲᱤᱡ ᱮ ᱨᱚᱲ ᱟᱠᱟᱫᱟ, ᱵᱟᱹᱲᱤᱡ ᱵᱟᱹᱲᱤᱡ ᱵᱷᱟᱥᱟᱛᱮ ᱮᱜᱮᱨ ᱟᱠᱟᱫᱟ᱾ ᱛᱚ ᱱᱚᱣᱟ ᱠᱚ ᱱᱤᱭᱮ ᱜᱮᱵᱚᱱ ᱜᱟᱯᱟᱞᱢᱟᱨᱟᱣᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱮᱥ ᱴᱤ ᱦᱮᱨᱮᱞ, ᱟᱢᱤᱧ ᱢᱮᱛᱟᱢᱟ, ᱟᱢ ᱦᱮᱨᱮᱞᱚᱜ ᱠᱟᱱᱟᱢ ᱥᱮ, ᱦᱮᱨᱮᱞ ᱫᱚ ᱚᱲᱟᱜ ᱨᱮᱜᱮ ᱩᱫᱩᱜᱚᱜ ᱢᱮ, ᱫᱤᱥᱚᱢ ᱨᱮᱫᱚ ᱟᱞᱚᱢ ᱩᱫᱩᱜᱚᱜᱼᱟ ᱮᱠᱫᱚᱢ, ᱴᱷᱤᱠ ᱜᱮᱭᱟ? ᱟᱢᱟᱜ ᱚᱲᱟᱜ ᱨᱮᱜᱮ ᱦᱮᱨᱮᱞ ᱫᱚ ᱥᱟᱡᱟᱜ ᱛᱟᱢᱟ᱾ ᱱᱚᱝᱠᱟ ᱞᱳᱠᱟᱞ ᱠᱚᱨᱮ ᱫᱚ ᱥᱮ ᱫᱤᱥᱚᱢ ᱠᱚᱨᱮ ᱫᱚ ᱦᱮᱨᱮᱞ ᱫᱚ ᱟᱞᱚᱢ ᱩᱫᱩᱜᱚᱜᱼᱟ ᱮᱠᱫᱚᱢ, ᱴᱷᱤᱠ ᱜᱮᱭᱟ? ᱛᱟᱨᱯᱚᱨ ᱡᱟᱦᱟᱸ ᱦᱩᱭᱩᱜ ᱠᱟᱱᱟ, ᱰᱮᱰ is bag ᱮᱢ ᱢᱮᱱᱚᱜ ᱠᱟᱱᱟ ᱥᱮ, ᱰᱮᱰ ᱵᱟᱵᱟᱜ ᱠᱟᱱᱟᱢ᱾ ᱰᱮᱰ ᱫᱚ ᱵᱟᱝ, ᱟᱢᱨᱮᱱ ᱜᱤᱫᱽᱨᱟᱹ ᱴᱷᱮᱱ ᱜᱮ ᱰᱮᱰᱚᱜ ᱢᱮ, ᱴᱷᱤᱠ ᱜᱮᱭᱟ? ᱟᱞᱮ ᱠᱚᱴᱷᱮᱱ ᱫᱚ ᱟᱞᱚᱢ ᱰᱮᱰᱚᱜᱼᱟ ᱮᱠᱫᱚᱢ, ᱵᱩᱡᱽ ᱠᱮᱫᱟᱢ? ᱢᱤᱫᱴᱮᱱ ᱠᱟᱛᱷᱟᱢ ᱦᱩᱫᱤᱥᱟ, ᱵᱟᱯᱮᱨᱚ ᱵᱟᱯ ᱛᱷᱟᱠᱮ, ᱦᱮᱸ ᱥᱮ ᱵᱟᱝ? ᱵᱟᱯ ᱨᱮᱱ ᱦᱚᱸ ᱵᱟᱯ ᱮ ᱛᱟᱦᱮᱱᱟ, ᱴᱷᱤᱠ ᱜᱮᱭᱟ? ᱛᱚ ᱚᱱᱟ ᱦᱤᱥᱟᱹᱵ ᱛᱤᱧ ᱢᱮᱛᱟᱢᱟ, ᱡᱟᱫᱟ ᱳᱵᱷᱟᱨ ᱥᱢᱟᱨᱴ ᱫᱚ ᱟᱞᱚᱢ ᱩᱫᱩᱜᱚᱜᱼᱟ ᱱᱚᱰᱮ, ᱴᱷᱤᱠ ᱜᱮᱭᱟ? ᱟᱨ ᱪᱮᱫ ᱮᱢ ᱞᱟᱹᱭ ᱫᱮᱭᱟ, ᱪᱮᱫ ᱮᱢ ᱞᱟᱹᱭ ᱫᱟᱢ? ᱞᱚᱵᱚ ᱦᱟᱸᱥᱫᱟ ᱵᱷᱤᱰᱤᱭᱳᱢ ᱠᱨᱤᱭᱮᱴ ᱮᱫᱟ, ᱚᱱᱟ ᱠᱷᱟᱹᱛᱤᱨ ᱞᱮ ᱢᱮᱛᱟᱢ ᱠᱟᱱᱟ, ᱦᱮᱸ ᱥᱮ? ᱟᱨ ᱪᱮᱫ ᱮᱢ ᱢᱮᱱᱫᱟ ᱫᱟᱢ, ᱟᱯᱮ ᱦᱚᱸ ᱤᱧᱟᱹᱜ ᱪᱷᱚᱵᱤ ᱛᱷᱟᱢᱵᱱᱮᱞ ᱨᱮᱯᱮ ᱵᱟᱹᱭᱥᱟᱹᱣ ᱮᱫᱟ᱾ ᱥᱴᱨᱟᱭᱤᱠ ᱢᱟᱨᱟᱣ ᱛᱟᱞᱮ ᱢᱮᱭᱟ, ᱥᱴᱨᱟᱭᱤᱠ ᱢᱟᱨᱟᱣ ᱢᱮ, ᱥᱴᱨᱟᱭᱤᱠ ᱢᱟᱨᱟᱣ ᱢᱮ᱾ ᱟᱞᱮ ᱫᱚ ᱠᱳᱱᱳ ᱛᱟᱛᱮ ᱠᱳᱱᱳ ᱡᱟᱭ ᱟᱥᱮ ᱱᱟ᱾ ᱪᱮᱱᱮᱞ ᱵᱚᱱᱫᱚᱜ ᱠᱟᱜ ᱢᱮ, ᱵᱩᱡᱽ ᱠᱮᱫᱟᱢ ᱥᱮ? I don't care. ᱟᱢ ᱩᱱ ᱢᱟᱨᱟᱝ ᱠᱨᱤᱭᱮᱴᱟᱨ ᱦᱩᱭ ᱠᱟᱛᱮ ᱦᱚᱸ ᱚᱱᱠᱟᱢ ᱨᱳᱦᱮᱫ ᱫᱟᱲᱮᱭᱟᱜᱼᱟ, ᱚᱱᱟ ᱛᱟᱢ ᱚᱠᱟᱛ? ᱦᱮᱸ, ᱚᱱᱟ ᱛᱟᱢ ᱚᱠᱟᱛ ᱟᱢᱟᱜ? ᱛᱚ ᱵᱷᱟᱞᱮ ᱵᱷᱟᱵᱽ ᱛᱮᱦᱚᱸ ᱛᱚ ᱢᱮᱱ ᱜᱟᱱ ᱠᱚᱜ ᱛᱟᱢᱟ ᱭᱟ, ᱵᱷᱟᱞᱮ ᱵᱷᱟᱵ ᱛᱮᱜᱮ ᱢᱮᱱ ᱵᱟᱝ ᱜᱟᱱ ᱠᱚᱜᱼᱟ? ᱱᱚᱣᱟ ᱟᱢ ᱵᱩᱡᱽ ᱢᱮ, ᱠᱟᱹᱴᱤᱡ ᱠᱨᱤᱭᱮᱴᱟᱨ ᱠᱟᱱᱟ ᱠᱚ ᱡᱟᱦᱟᱸᱭ, ᱩᱱᱠᱩᱣᱟᱜ ᱫᱚ ᱵᱷᱩᱞ ᱫᱚ ᱦᱩᱭ ᱜᱚᱫᱚᱜ ᱜᱮᱭᱟ, ᱛᱟᱲᱟᱢ ᱰᱟᱦᱟᱨ ᱨᱮ ᱵᱷᱩᱞ ᱦᱚᱸ ᱦᱩᱭ ᱫᱟᱲᱮᱭᱟᱜᱼᱟ᱾ ᱛᱟᱦᱚᱞᱮ ᱤᱧᱟᱹᱜ ᱵᱷᱩᱞ ᱫᱚ ᱚᱠᱟᱨᱮ ᱢᱮᱱᱟᱜᱼᱟ, ᱚᱱᱟ ᱟᱢ ᱩᱫᱩᱜ ᱢᱮᱥᱮ᱾ ᱢᱤᱫᱴᱮᱱ ᱤᱧᱟᱹᱜ ᱠᱷᱩᱫ ᱩᱫᱩᱜ ᱢᱮ, ᱚᱠᱟᱨᱮ ᱵᱷᱩᱞ ᱢᱮᱱᱟᱜᱼᱟ᱾ ᱟᱢᱟᱜ ᱵᱟᱨᱮᱛᱮ ᱪᱮᱫ ᱮᱢᱚᱱ ᱵᱷᱩᱞᱤᱧ ᱞᱟᱹᱭ ᱠᱟᱫᱟᱧ, ᱟᱨ ᱛᱤᱱᱟᱹᱜ ᱵᱷᱟᱜᱮᱧ ᱢᱮᱱ ᱠᱟᱫᱟ ᱟᱢᱟᱜ ᱵᱟᱨᱮᱛᱮ? ᱟᱢ ᱫᱚ ᱤᱱᱥᱟᱞᱴ ᱞᱮᱠᱟᱢ ᱵᱩᱡᱽ ᱠᱮᱫᱟ ᱵᱟᱝ, ᱡᱮ ᱚᱱᱟ ᱡᱮ ᱟᱢᱟᱜ ᱨᱤᱯᱞᱟᱭ ᱵᱷᱤᱰᱤᱭᱳᱧ ᱟᱹᱜᱩ ᱠᱮᱫ, ᱢᱤᱫᱴᱮᱱ ᱵᱷᱤᱰᱤᱭᱳ ᱨᱮᱱᱟᱜ ᱜᱮ ᱨᱤᱯᱞᱟᱭᱤᱧ ᱟᱹᱜᱩᱣᱟᱜ ᱢᱮ, ᱚᱱᱟ ᱨᱮᱜᱮ ᱩᱱᱟᱹᱜ ᱯᱷᱚᱞᱴ ᱞᱟᱝ ᱩᱫᱩᱜᱟᱜ ᱢᱮ, ᱛᱤᱱᱟᱹᱜ ᱯᱷᱚᱞᱴ ᱛᱟᱢ᱾ ᱴᱷᱤᱠ ᱜᱮᱭᱟ, ᱚᱠᱟᱛ ᱨᱮᱢ ᱛᱟᱦᱮᱱᱟ, ᱴᱷᱤᱠ ᱜᱮᱭᱟ, ᱴᱟᱠᱟ ᱯᱚᱭᱥᱟ ᱫᱷᱚᱱ ᱫᱚᱞᱚᱛ ᱜᱟᱹᱰᱤ ᱵᱟᱹᱲᱤ ᱦᱩᱭ ᱠᱟᱛᱮ ᱫᱚ ᱵᱟᱢ ᱢᱟᱨᱟᱝ ᱫᱟᱲᱮᱭᱟᱜᱼᱟ ᱵᱚᱭᱦᱟ ᱛᱤᱥ ᱨᱮᱦᱚᱸ᱾ ᱫᱤᱥᱚᱢ ᱦᱚᱲᱟᱜ ᱫᱩᱞᱟᱹᱲ ᱵᱮᱜᱚᱨ ᱫᱚ ᱟᱢ ᱫᱚ ᱢᱤᱪᱷᱟᱹ ᱜᱮᱭᱟᱢ᱾ ᱴᱷᱤᱠ ᱜᱮᱭᱟ, ᱱᱚᱣᱟᱢ ᱦᱩᱫᱤᱥᱟ᱾ ᱟᱨ ᱨᱳᱥᱴ, ᱪᱮᱫ ᱮᱢ ᱢᱮᱱᱫᱟ? ᱨᱳᱥᱴᱤᱝ ᱮᱢ ᱤᱧ? ᱫᱚᱢ ᱢᱮᱱᱟᱜ ᱛᱟᱢᱟ? ᱚᱱᱟ ᱢᱟ ᱫᱚᱢ ᱢᱮᱱᱟᱜ ᱛᱟᱢᱟ? ᱦᱚᱭᱛᱳ ᱤᱧᱟᱹᱜ ᱰᱤᱴᱮᱞᱥ ᱠᱚᱢ ᱯᱟᱸᱡᱟ ᱩᱰᱩᱠ ᱠᱟᱫᱟ ᱦᱚᱭᱛᱳ, ᱠᱤᱱᱛᱩ ᱩᱱᱟᱹᱜ ᱫᱚᱢ ᱫᱚ ᱵᱟᱹᱱᱩᱜ ᱛᱟᱢᱟ ᱡᱮ ᱤᱧᱮᱢ ᱨᱳᱥᱴᱤᱧᱟ᱾ ᱴᱷᱤᱠ ᱜᱮᱭᱟ, ᱱᱚᱣᱟᱢ ᱦᱩᱫᱤᱥ ᱫᱚᱦᱚ ᱠᱟᱜᱼᱟ᱾ ᱟᱢ ᱡᱩᱫᱤᱢ ᱵᱨᱮᱱᱰ ᱠᱟᱱᱟ, ᱵᱨᱮᱱᱰ ᱨᱮᱱ ᱵᱟᱯ ᱠᱟᱹᱱᱟᱹᱧ ᱤᱧ, ᱴᱷᱤᱠ ᱜᱮᱭᱟ, ᱚᱱᱟᱢ ᱦᱩᱫᱤᱥᱟ᱾ ᱟᱨ ᱡᱟᱦᱟᱸ ᱦᱩᱭᱩᱜ ᱠᱟᱱᱟ, ᱟᱢ ᱫᱚ ᱴᱨᱮᱱᱰᱤᱝ ᱨᱮᱢ ᱛᱟᱦᱮᱱ ᱜᱮᱭᱟ᱾ ᱤᱧ ᱦᱤᱡᱩᱜᱼᱟ ᱠᱤᱪᱷᱩ ᱫᱤᱱ, ᱥᱟᱵ ᱠᱟᱜ ᱢᱮ, ᱠᱤᱱᱛᱩ ᱟᱢ ᱫᱚ ᱴᱨᱮᱱᱰᱤᱝ ᱨᱮᱢ ᱛᱟᱦᱮᱱᱟ᱾ ᱠᱟᱨᱚᱱ ᱫᱚ ᱦᱩᱭᱩᱜ ᱠᱟᱱᱟ, ᱟᱢᱟᱜ ᱠᱚᱱᱴᱮᱱᱴ ᱡᱟᱦᱟᱸ ᱠᱟᱱ ᱛᱟᱢᱟ, ᱚᱱᱟ ᱫᱚ ᱨᱳᱥᱴᱤᱝ ᱠᱚᱱᱴᱮᱱᱴ, ᱢᱟᱱᱮ ᱮᱱᱴᱟᱨᱴᱮᱱᱢᱮᱱᱴ ᱯᱟᱨᱯᱟᱥ ᱵᱷᱤᱰᱤᱭᱳ ᱠᱚᱢ ᱵᱮᱱᱟᱣᱟ᱾ ᱟᱨ ᱤᱧ ᱫᱚ ᱠᱤᱱᱛᱩ ᱱᱤᱭᱩᱡᱽ ᱞᱮᱠᱟᱱᱟᱜ ᱜᱮ ᱵᱮᱥᱤ ᱵᱷᱤᱰᱤᱭᱳ ᱠᱚᱧ ᱵᱮᱱᱟᱣᱟ᱾ ᱛᱚ ᱟᱢ ᱫᱚ ᱴᱨᱮᱱᱰᱤᱝ ᱨᱮᱢ ᱛᱟᱦᱮᱱᱟ, ᱛᱟ ᱵᱚᱞᱮ ᱟᱞᱚᱢ ᱢᱚᱱᱮᱭᱟ ᱡᱮ ᱵᱤᱨᱟᱴ ᱦᱤᱨᱳ ᱠᱟᱹᱱᱟᱹᱧ ᱤᱧ ᱫᱚ, ᱴᱷᱤᱠ ᱜᱮᱭᱟ᱾ ᱛᱚ ᱤᱧ ᱱᱤᱭᱟᱹ ᱠᱟᱛᱷᱟ ᱞᱟᱝ ᱢᱮᱛᱟᱢ ᱠᱟᱱᱟ, ᱤᱧᱟᱹᱜ ᱡᱟᱦᱟᱸ ᱨᱮ ᱵᱷᱩᱞ ᱛᱟᱦᱮᱱᱟ, ᱚᱸᱰᱮ ᱫᱚ ᱤᱧ ᱫᱚᱧ ᱥᱤᱠᱟᱹᱨᱟ᱾ ᱡᱟᱦᱟᱸ ᱨᱮ ᱤᱧᱟᱹᱜ ᱵᱷᱩᱞ ᱵᱟᱝ ᱛᱟᱦᱮᱱ ᱛᱤᱧᱟᱹ, ᱚᱸᱰᱮ ᱫᱚ ᱤᱧ ᱫᱚ ᱵᱟᱹᱧ ᱥᱤᱠᱟᱹᱨᱟ, ᱴᱷᱤᱠ ᱜᱮᱭᱟ᱾ ᱱᱚᱣᱟ ᱦᱩᱫᱤᱥ ᱫᱚᱦᱚ ᱠᱟᱜᱼᱟ᱾ ᱡᱟᱦᱟᱸ ᱞᱮᱠᱟᱱᱟᱜ ᱜᱮ ᱞᱟᱠᱷ ᱥᱚᱢᱚᱥᱥᱟ ᱦᱤᱡᱩᱜ, ᱦᱟᱡᱟᱨ ᱥᱚᱢᱚᱥᱥᱟ ᱦᱤᱡᱩᱜ ᱨᱮᱦᱚᱸ, झुकेगा नहीं साला, ठीक है। नेशनल खिलाड़ी समझा है क्या? इंटरनेशनल खिलाड़ी है, हरगिज झुकेगा नहीं साला। झुकने वाला में से नहीं हूँ, झुकाने वाला में से हूँ, ठीक है। ये भेजा में घुसा दो, ठीक है। ᱵᱚᱦᱚᱜ ᱨᱮ ᱚᱱᱟ ᱥᱟᱢᱵᱟᱣ ᱠᱟᱛᱮ ᱫᱚᱦᱚ ᱠᱟᱜ ᱢᱮ, ᱴᱷᱤᱠ ᱜᱮᱭᱟ᱾ ᱤᱧᱟᱹᱜ ᱤᱱᱴᱨᱳ ᱧᱮᱞ ᱠᱟᱛᱮ ᱟᱢ ᱟᱞᱚᱢ ᱵᱚᱛᱚᱨᱚᱜᱼᱟ᱾ ᱯᱟᱸᱜᱟ ᱦᱟᱛᱟᱣ ᱞᱟᱦᱟᱨᱮ ᱞᱟᱦᱟᱛᱮᱢ ᱦᱩᱫᱤᱥᱟ ᱪᱮᱫ ᱮᱢ ᱪᱤᱠᱟᱹᱭᱮᱫᱟ, ᱴᱷᱤᱠ ᱜᱮᱭᱟ᱾ ᱟᱢ ᱫᱚ ᱥᱴᱨᱟᱭᱤᱠ ᱮᱢ ᱢᱟᱨᱟᱣ ᱤᱧᱟ, ᱴᱷᱤᱠ ᱜᱮᱭᱟ, ᱠᱤᱱᱛᱩ ᱟᱢ ᱩᱱᱟᱹᱜ ᱢᱟᱨᱟᱝ ᱨᱳᱥᱴᱟᱨ ᱮᱢ ᱵᱮᱱᱟᱣ ᱟᱠᱟᱱᱟ, ᱩᱱᱟᱹᱜ ᱢᱟᱨᱟᱝ ᱨᱳᱥᱴᱟᱨ ᱮᱢ ᱵᱮᱱᱟᱣ ᱟᱠᱟᱱᱟ, ᱟᱢ ᱛᱟᱦᱚᱞᱮ ᱪᱮᱫ ᱫᱟᱢ ᱛᱟᱦᱮᱱ ᱛᱟᱢᱟ? ᱥᱴᱨᱟᱭᱤᱠ ᱢᱟᱨᱟᱣ ᱤᱧᱟᱢ, ᱟᱢᱟᱜ ᱜᱮ ᱧᱩᱛᱩᱢ ᱠᱷᱟᱨᱟᱯᱚᱜᱼᱟ, ᱴᱷᱤᱠ ᱜᱮᱭᱟ, ᱟᱢᱟᱜ ᱜᱮ ᱧᱩᱛᱩᱢ ᱠᱷᱟᱨᱟᱯᱚᱜᱼᱟ, ᱤᱧᱟᱹᱜ ᱫᱚ ᱪᱮᱫ ᱦᱚᱸ ᱵᱟᱝ ᱪᱤᱠᱟᱹᱜᱼᱟ᱾ ᱠᱟᱨᱚᱱ ᱫᱚ ᱦᱩᱭᱩᱜ ᱠᱟᱱᱟ, ᱟᱢ ᱫᱚ ᱚᱞᱨᱮᱰᱤᱢ ᱵᱮᱱᱟᱣ ᱟᱠᱟᱱᱟ, ᱚᱞᱨᱮᱰᱤ ᱟᱢ ᱫᱚᱢ ᱛᱳᱭᱨᱤ ᱟᱠᱟᱱᱟ, ᱰᱮᱰ, ᱴᱷᱤᱠ ᱜᱮᱭᱟ᱾ ᱟᱨ ᱵᱟᱪᱪᱟ ᱴᱷᱮᱱ ᱟᱢ ᱡᱩᱫᱤᱢ ᱚᱠᱟᱛᱮᱢ ᱩᱫᱩᱜ ᱛᱟᱢᱟ, ᱛᱟᱦᱚᱞᱮ ᱟᱢᱟᱜ ᱫᱚ ᱪᱮᱫ ᱢᱟᱹᱱ ᱥᱚᱢᱢᱟᱱ ᱛᱟᱦᱮᱸ ᱞᱮᱱ ᱛᱟᱢᱟ? ᱪᱮᱫ ᱢᱟᱹᱱ ᱥᱚᱢᱢᱟᱱ ᱛᱟᱦᱮᱸ ᱞᱮᱱᱟ? ᱛᱟᱦᱚᱞᱮ ᱚᱱᱟᱜᱤᱧ ᱢᱮᱱᱟ, ᱵᱷᱚᱫᱨᱚ ᱜᱤᱫᱽᱨᱟᱹ ᱥᱟᱞᱟᱜ ᱫᱚ ᱟᱞᱚᱢ ᱞᱟᱜᱟᱣ ᱵᱟᱲᱟᱜᱼᱟ ᱮᱠᱫᱚᱢ, ᱴᱷᱤᱠ ᱜᱮᱭᱟ᱾ ᱡᱟᱦᱟᱸᱭ ᱧᱮᱞᱮ ᱠᱟᱱᱟ ᱥᱤᱫᱷᱟᱹ ᱥᱟᱫᱟ ᱜᱮᱭᱟᱭ, ᱟᱞᱚᱢ ᱞᱟᱜᱟᱣ ᱵᱟᱲᱟᱜᱼᱟ ᱩᱱᱤ ᱥᱟᱞᱟᱜ᱾ ᱢᱤᱫᱴᱮᱱ ᱠᱟᱛᱷᱟᱢ ᱵᱟᱲᱟᱭᱟ ᱛᱚ, कभी भी किसी को कमज़ोर मत समझना, अंदर में कितना दम है वो भी नहीं जानता, ᱴᱷᱤᱠ ᱜᱮᱭᱟ᱾ ᱡᱟᱦᱟᱸᱭ ᱠᱟᱢᱡᱳᱨ ᱟᱢᱮᱢ ᱢᱚᱱᱮᱭᱮ ᱠᱟᱱᱟ, ᱩᱱᱤᱭᱟᱜ ᱵᱷᱤᱛᱤᱨ ᱨᱮ ᱛᱤᱱᱟᱹᱜ ᱯᱟᱣᱟᱨ ᱢᱮᱱᱟᱜᱼᱟ, ᱛᱤᱱᱟᱹᱜ ᱛᱟᱠᱟᱛ ᱢᱮᱱᱟᱜᱼᱟ, ᱛᱤᱱᱟᱹᱜ ᱫᱟᱲᱮ ᱢᱮᱱᱟᱜᱼᱟ, ᱟᱡ ᱱᱤᱡᱮ ᱦᱚᱸ ᱵᱟᱭ ᱵᱟᱲᱟᱭᱟ, ᱴᱷᱤᱠ ᱜᱮᱭᱟ᱾ ᱛᱚ ᱚᱱᱠᱟ ᱜᱮ, ᱛᱚ ᱦᱚᱲ ᱧᱮᱞ ᱠᱟᱛᱮ, ᱪᱮᱦᱨᱟ ᱧᱮᱞ ᱠᱟᱛᱮ, ᱢᱟᱥᱩᱢ ᱪᱮᱦᱨᱟ ᱧᱮᱞ ᱠᱟᱛᱮ ᱟᱞᱚᱢ ᱵᱤᱪᱟᱹᱨᱮᱭᱟ ᱡᱮ ᱱᱩᱭ ᱫᱚ ᱱᱚᱝᱠᱟᱱᱮ ᱦᱩᱭ ᱫᱟᱲᱮᱭᱟᱜᱼᱟ, ᱴᱷᱤᱠ ᱜᱮᱭᱟ᱾ ᱚᱱᱟ ᱠᱷᱟᱹᱛᱤᱨ ᱤᱧ ᱢᱮᱛᱟᱢᱟ, ᱡᱟᱦᱟᱱᱟᱜ ᱮᱢ ᱠᱟᱹᱢᱤᱭᱟ, ᱦᱩᱫᱤᱥ ᱫᱤᱥᱟᱹ ᱠᱟᱛᱮᱢ ᱠᱟᱹᱢᱤᱭᱟ᱾ ᱡᱟᱦᱟᱱᱟᱜ ᱡᱩᱫᱤ ᱵᱷᱩᱞ ᱛᱟᱦᱮᱱ ᱛᱤᱧᱟᱹ, ᱢᱮᱱᱟ ᱡᱮ ᱚᱱᱟ ᱭᱟ ᱜᱟᱹᱞᱛᱤ ᱦᱩᱭᱩᱜ ᱠᱟᱱ ᱛᱟᱢᱟ ᱵᱚᱭᱦᱟ, ᱚᱱᱟ ᱵᱷᱟᱞᱮ ᱵᱷᱟᱵᱛᱮ ᱠᱚᱨᱟᱣ ᱢᱮ, ᱴᱷᱤᱠ ᱜᱮᱭᱟ᱾ ᱟᱨ ᱡᱟᱦᱟᱸ ᱛᱤᱱᱟᱹᱜ ST ᱦᱮᱨᱮᱞ ᱨᱮᱱ ᱥᱟᱯᱳᱨᱴᱟᱨ ᱠᱟᱱᱟ ᱯᱮ, ᱤᱧ ᱯᱮ ᱨᱳᱦᱮᱫᱤᱧ ᱠᱟᱱᱟ ᱦᱟᱱᱟ ᱱᱤᱭᱟᱹ, ᱴᱷᱤᱠ ᱜᱮᱭᱟ, I don't care. ᱟᱨ ᱡᱟᱦᱟᱸ ᱛᱤᱱᱟᱹᱜ ST ᱦᱮᱨᱮᱞᱟᱜ ᱵᱷᱤᱰᱤᱭᱳ ᱠᱚ ᱧᱮᱞ ᱛᱮᱯᱮ ᱨᱟᱹᱜᱤ ᱟᱹᱲᱤᱥᱚᱜ ᱠᱟᱱ ᱛᱟᱵᱚᱱᱟ, ᱠᱷᱟᱨᱟᱯ ᱯᱮ ᱵᱩᱡᱮᱫ ᱛᱟᱵᱚᱱᱟ, ᱠᱚᱢᱮᱱᱴ ᱛᱟᱵᱚᱱ ᱯᱮ, ᱥᱟᱯᱳᱨᱴ ᱮᱢᱚᱜ ᱯᱮ, ᱥᱟᱯᱳᱨᱴ ᱮᱢᱚᱜ ᱯᱮ᱾ ST ᱦᱮᱨᱮᱞ ᱪᱮᱫ ᱞᱮᱠᱟ ᱵᱚᱱ ᱯᱷᱮᱞᱟᱣ ᱮᱭᱟ, ᱪᱮᱫ ᱞᱮᱠᱟ ᱵᱚᱱ ᱪᱤᱠᱟᱹᱭᱟ ᱚᱱᱟ ᱫᱚ ᱵᱟᱵᱚᱱ ᱵᱩᱡᱽ ᱫᱟᱲᱮᱭᱟᱜᱼᱟ, ᱴᱷᱤᱠ ᱜᱮᱭᱟ᱾ ᱥᱟᱯᱳᱨᱴ ᱢᱟ ᱟᱞᱚᱯᱮ ᱵᱚᱛᱚᱨᱚᱜᱼᱟ, ᱰᱮᱰ is bake. ᱩᱱᱤ ᱠᱚᱢᱮᱱᱴ ᱟᱠᱟᱫ ᱵᱚᱱᱟᱭ, ᱦᱮᱸ ᱥᱮ ᱵᱟᱝ? ᱩᱱᱤ ᱠᱚᱢᱮᱱᱴ ᱧᱮᱞᱛᱮ ᱟᱞᱚᱯᱮ ᱵᱚᱛᱚᱨ ᱵᱟᱲᱟᱭᱟ ᱮᱠᱫᱚᱢ᱾ ᱰᱮᱰ ᱨᱮᱱ ᱰᱮᱰ ᱢᱮᱱᱟᱭᱟ ᱱᱚᱰᱮ, ᱫᱩᱲᱩᱵ ᱟᱠᱟᱱᱟᱭ᱾ ᱱᱚᱣᱟ ᱵᱚᱱ ᱦᱩᱫᱤᱥ ᱢᱟ᱾ ᱥᱟᱯᱳᱨᱴ ᱮᱢᱚᱜ ᱯᱮ, ᱥᱟᱯᱳᱨᱴ᱾ ᱛᱤᱱ ᱢᱟᱨᱟᱝ ᱰᱮᱰ ᱠᱟᱱᱟᱭ ᱵᱚᱱ, ᱰᱮᱰ ᱵᱚᱱ ᱧᱮᱞᱮᱭᱟ ᱢᱤᱫ ᱫᱷᱟᱣ, ᱴᱷᱤᱠ ᱜᱮᱭᱟ? ᱰᱮᱰ ᱮ ᱞᱟᱹᱭᱚᱜ ᱠᱟᱱᱟ ᱛᱚ, ᱰᱮᱰ ᱟᱞᱚᱢ ᱞᱟᱹᱭᱚᱜᱼᱟ ᱮᱠᱫᱚᱢ᱾ ᱜᱩᱨᱩ ᱢᱮᱱᱟᱭᱟ ᱱᱚᱰᱮ, ᱜᱩᱨᱩ᱾ ᱵᱩᱡᱷᱟᱹᱣ ᱠᱮᱫᱟᱢ ᱥᱮ? ᱜᱩᱨᱩ ᱱᱚᱰᱮ ᱫᱩᱲᱩᱵ ᱠᱟᱱᱟ ᱟᱨ ᱩᱱᱤ ᱥᱟᱞᱟᱜ ᱯᱟᱸᱜᱟᱢ ᱦᱟᱛᱟᱣᱟ ᱢᱟᱱᱮ ᱪᱮᱫ ᱦᱟᱞᱟᱛ ᱦᱩᱭᱩᱜ ᱛᱟᱢᱟ, ᱵᱩᱡᱷᱟᱹᱣ ᱠᱮᱫᱟᱢ ᱥᱮ? ᱟᱨ ᱡᱟᱦᱟᱸ ᱛᱤᱱᱟᱹᱜ ST Herald ᱨᱮᱱ ᱦᱮᱴᱟᱨ ᱢᱮᱱᱟᱜ ᱯᱮ ᱛᱟᱵᱚᱱᱟ, ᱴᱷᱤᱠ ᱜᱮᱭᱟ, ᱩᱱᱠᱩ ᱠᱚᱦᱚᱸᱧ ᱢᱮᱛᱟ ᱯᱮ ᱛᱟᱵᱚᱱᱟ, ST Herald ᱱᱩᱱᱟᱹᱜ ᱦᱚᱸ ᱵᱟᱭ ᱠᱷᱟᱨᱟᱯᱟ ᱡᱮ ᱫᱚᱢᱮ ᱵᱚᱱ ᱨᱟᱹᱜᱤᱭᱟᱭᱟ, ᱴᱷᱤᱠ ᱜᱮᱭᱟ᱾ ᱛᱚ ᱠᱷᱟᱨᱟᱯ ᱢᱟᱭ ᱠᱷᱟᱨᱟᱯ ᱜᱮ, ᱠᱤᱱᱛᱩ ᱛᱟᱨ ᱛᱷᱮᱠᱮ ᱵᱷᱟᱜᱮ ᱦᱚᱸᱭ ᱵᱷᱟᱜᱮ ᱜᱮᱭᱟ᱾ ᱟᱹᱰᱤ ᱦᱚᱲ ᱴᱷᱮᱱ ᱜᱮ ᱵᱷᱟᱜᱮ ᱜᱮᱭᱟ, ᱠᱤᱱᱛᱩ ᱤᱧ ᱥᱟᱞᱟᱜ ᱛᱚ ᱯᱟᱸᱜᱟᱭ ᱦᱟᱛᱟᱣ ᱠᱟᱫᱟ ᱭᱟ ᱵᱚᱭᱦᱟ, ᱤᱧ ᱥᱟᱞᱟᱜ ᱛᱚ ᱯᱟᱸᱜᱟᱭ ᱦᱟᱛᱟᱣ ᱠᱟᱫᱟ᱾ ᱱᱤᱛᱚᱜ ᱮᱢᱚᱱ ᱮᱢᱚᱱ ᱵᱷᱟᱥᱟᱛᱮ ᱮᱜᱮᱨ ᱠᱟᱫᱟᱭ ᱵᱟᱝ, ᱡᱟᱨ ᱡᱚᱱᱱᱮ ᱤᱧᱟᱹᱜ ᱥᱮᱱᱴᱤᱢᱮᱱᱴ ᱨᱮ ᱞᱟᱜᱟᱣ ᱠᱟᱱᱟ, ᱨᱮᱥᱯᱮᱠᱴ ᱨᱮ ᱞᱟᱜᱟᱣ ᱠᱟᱱᱟ, ᱢᱚᱱᱮ ᱨᱮ ᱞᱟᱜᱟᱣ ᱠᱟᱱᱟ᱾ ᱛᱚ ᱵᱚᱭᱦᱟ, ᱟᱢ ᱫᱚ ᱫᱤᱢᱟᱜᱽ ᱵᱟᱹᱱᱩᱜ ᱛᱟᱢᱟ ᱠᱤ ᱟᱢᱟᱜ ᱫᱚ? ᱛᱚ ᱡᱟᱦᱟᱸ ᱠᱚᱨᱮ ᱤᱧᱟᱹᱜ ᱵᱷᱩᱞ ᱦᱩᱭ ᱠᱟᱱ ᱛᱤᱧᱟᱹ, ᱚᱱᱟ ᱠᱚ ᱱᱤᱭᱮ ᱵᱷᱤᱰᱤᱭᱳ, ᱢᱤᱫᱴᱮᱱ ᱨᱤᱯᱞᱟᱭ ᱵᱷᱤᱰᱤᱭᱳ ᱟᱹᱜᱩᱭ ᱢᱮ᱾ ᱡᱟᱦᱟᱱᱟᱜ ᱡᱩᱫᱤ ᱵᱷᱩᱞ ᱦᱩᱭ ᱠᱟᱱ ᱛᱤᱧ ᱠᱷᱟᱱ, ᱟᱨ ᱡᱩᱫᱤ ᱵᱷᱩᱞ ᱡᱩᱫᱤ ᱵᱟᱝ ᱦᱩᱭ ᱠᱟᱱᱟ, ᱟᱞᱛᱩ ᱯᱷᱟᱞᱛᱩ ᱢᱤᱫᱴᱮᱱ ᱯᱚᱭᱮᱱᱴ ᱩᱰᱩᱠ ᱠᱟᱛᱮ ᱡᱩᱫᱤᱢ ᱡᱟᱦᱟᱱᱟᱜ ᱮᱢ ᱢᱮᱱ ᱠᱟᱫᱟ ᱵᱟᱝ, ᱠᱤᱱᱛᱩ ᱱᱚᱣᱟᱴᱟᱜ ᱪᱮᱱᱮᱞ ᱫᱚ ᱤᱧ ᱫᱚ ᱨᱳᱥᱴᱤᱝ ᱞᱟᱹᱜᱤᱫ ᱫᱚ ᱵᱟᱹᱧ ᱵᱮᱱᱟᱣ ᱠᱟᱫᱟ ᱱᱚᱣᱟᱴᱟᱜ ᱪᱮᱱᱮᱞ ᱫᱚ, ᱴᱷᱤᱠ ᱜᱮᱭᱟ᱾ ᱟᱨ ᱢᱤᱫᱴᱮᱱ ᱨᱳᱥᱴ ᱪᱮᱱᱮᱞ ᱢᱮᱱᱟᱜᱼᱟ, ᱛᱟᱦᱞᱮᱢ ᱵᱩᱡᱽ ᱫᱟᱲᱮᱭᱟᱜ ᱠᱟᱱᱟ ᱪᱮᱫ ᱦᱟᱞᱟᱛ ᱦᱩᱭᱩᱜ ᱛᱟᱢᱟ᱾ ᱟᱨ ᱩᱱᱟᱹᱜ ᱫᱚ ᱟᱞᱚᱢ ᱵᱚᱛᱚᱨᱚᱜᱼᱟ, ᱨᱳᱥᱴᱤᱝ ᱠᱷᱟᱱ ᱫᱚᱢ ᱨᱳᱥᱴᱤᱝ ᱟᱹᱧ ᱢᱮ, ᱤᱧ ᱫᱚ ᱛᱟᱛᱮ ᱠᱳᱱᱳ ᱡᱟᱭ ᱟᱥᱮ ᱱᱟ᱾ ᱠᱤᱱᱛᱩ ᱟᱢᱟᱜ ᱯᱷᱮᱢᱮᱞᱤ ᱨᱮᱱ ᱦᱚᱸ ᱟᱞᱚᱢ ᱞᱟᱹᱭ ᱠᱚᱣᱟ, ᱟᱨ ᱤᱧᱟᱹᱜ ᱯᱷᱮᱢᱮᱞᱤ ᱨᱮᱱ ᱦᱚᱸ ᱤᱧ, ᱟᱢᱟᱜ ᱯᱷᱮᱢᱮᱞᱤ ᱨᱮᱱ ᱦᱚᱸ ᱤᱧ ᱦᱚᱸ ᱪᱤᱞᱤ ᱵᱟᱹᱧ ᱢᱮᱛᱟ ᱠᱚᱣᱟ, ᱟᱨ ᱤᱧᱟᱹᱜ ᱯᱷᱮᱢᱮᱞᱤ ᱨᱮᱱ ᱦᱚᱸ ᱟᱢ ᱦᱚᱸ ᱟᱞᱚᱢ ᱞᱟᱹᱭ ᱵᱟᱲᱟᱭᱟ, ᱴᱷᱤᱠ ᱜᱮᱭᱟ? ᱚᱱᱟ ᱠᱚ ᱵᱟᱫ ᱠᱟᱛᱮ ᱫᱚ᱾ ᱟᱨ ᱱᱚᱣᱟ ᱟᱢ ᱦᱩᱫᱤᱥ ᱫᱚᱦᱚ ᱠᱟᱜ ᱢᱮ, ᱟᱢᱟᱜ ᱠᱮᱨᱮᱠᱴᱟᱨ ᱡᱚᱛᱚᱴᱟ ᱤᱧᱤᱧ ᱵᱟᱲᱟᱭᱟ, ᱤᱧᱟᱹᱜ ᱠᱮᱨᱮᱠᱴᱟᱨ ᱦᱚᱸ ᱦᱚᱭᱛᱳ ᱟᱢ ᱦᱚᱸᱢ ᱵᱟᱲᱟᱭ ᱟᱠᱟᱫᱟ ᱱᱤᱛᱚᱜ ᱰᱤᱴᱮᱞᱥ ᱠᱚ᱾ ᱠᱟᱹᱴᱤᱡ ᱨᱮᱦᱚᱸ ᱟᱯᱷᱟᱥ ᱫᱚ ᱪᱟᱞᱟᱣ ᱟᱠᱟᱫ ᱢᱮᱭᱟ, ᱚᱠᱟ ᱠᱚᱨᱮᱱ ᱜᱤᱫᱽᱨᱟᱹ ᱠᱟᱱᱟᱭ, ᱪᱮᱫ ᱠᱚ ᱛᱟᱭ ᱧᱩᱛᱩᱢ, ᱦᱮᱸ ᱥᱮ? ᱛᱚ ᱚᱱᱟᱜᱤᱧ ᱢᱮᱱᱟ, ᱟᱢ ᱟᱞᱛᱩ ᱯᱷᱟᱞᱛᱩ ᱵᱟᱝ ᱵᱷᱩᱜ ᱵᱟᱲᱟ ᱠᱟᱛᱮᱫ ᱟᱞᱚᱢ ᱵᱚᱛᱚᱨ ᱦᱚᱪᱚᱧᱟ᱾ ᱤᱧ ᱫᱚ ᱵᱚᱛᱚᱨ ᱞᱮᱠᱟᱱ ᱜᱤᱫᱽᱨᱟᱹ ᱫᱚ ᱵᱟᱝ ᱠᱟᱹᱱᱟᱹᱧ ᱵᱚᱭᱦᱟ, ᱠᱷᱟᱹᱴᱤ ᱥᱟᱱᱛᱟᱲ ᱠᱟᱹᱱᱟᱹᱧ, ᱠᱷᱟᱹᱴᱤ ᱥᱟᱱᱛᱟᱲ, ᱴᱷᱤᱠ ᱜᱮᱭᱟ? ᱠᱷᱟᱹᱴᱤ ᱥᱟᱱᱛᱟᱲ ᱪᱮᱫ ᱞᱮᱠᱟ ᱠᱚ ᱦᱩᱭᱩᱜᱼᱟ, ᱟᱢ ᱦᱩᱫᱤᱥ ᱫᱟᱲᱮᱭᱟᱜ ᱠᱟᱱᱟ ᱛᱚ? ᱦᱚᱭᱛᱳ ᱱᱤᱛᱚᱜ ᱚᱵᱫᱤ ᱟᱹᱣᱨᱤᱢ ᱧᱮᱞ ᱠᱚᱣᱟ ᱠᱷᱟᱹᱴᱤ ᱥᱟᱱᱛᱟᱲ ᱫᱚ ᱪᱮᱫ ᱞᱮᱠᱟ ᱠᱚ ᱦᱩᱭᱩᱜᱼᱟ᱾ ᱛᱚ ᱱᱤᱛᱚᱜ ᱮᱢ ᱧᱮᱞ ᱠᱚᱣᱟ, ᱴᱷᱤᱠ ᱜᱮᱭᱟ? ᱛᱚ ᱱᱚᱣᱟ ᱜᱮ ᱢᱮᱥᱮᱡᱽ ᱛᱟᱦᱮᱸ ᱠᱟᱱᱟ ᱟᱢ ᱞᱟᱹᱜᱤᱫ ᱥᱮ ᱟᱵᱮᱱ ᱞᱟᱹᱜᱤᱫ, ᱴᱷᱤᱠ ᱜᱮᱭᱟ? ᱛᱚ ᱥᱟᱱᱟᱢ ᱦᱚᱲ ᱜᱮ ᱠᱚᱢᱮᱱᱴ ᱛᱟᱵᱚᱱ ᱯᱮ, ᱥᱟᱯᱳᱨᱴ ᱮᱢᱚᱜ ᱛᱟᱵᱚᱱ ᱯᱮ᱾ ᱮᱥᱴᱤ ᱦᱮᱰ ᱪᱮᱫ ᱞᱮᱠᱟ, ᱮᱥᱴᱤ ᱦᱮᱨᱟᱞ ᱡᱩᱫᱤ ᱢᱤᱫᱴᱮᱱ ᱵᱷᱤᱰᱤᱭᱳ ᱡᱩᱫᱤ ᱵᱮᱱᱟᱣ ᱠᱟᱫᱟ, ᱪᱮᱫ ᱞᱮᱠᱟ ᱵᱚᱱ ᱨᱤᱯᱞᱟᱭ ᱵᱚᱱ ᱮᱢᱟᱭᱟ, ᱚᱱᱟ ᱫᱚ ᱟᱡ ᱦᱚᱸ ᱵᱩᱡᱽ ᱵᱟᱭ ᱧᱟᱢᱟ᱾ ᱠᱳᱱᱳ ᱫᱤᱱ ᱚᱱᱠᱟ ᱡᱤᱵᱚᱱ ᱨᱮ ᱚᱠᱚᱭ ᱦᱚᱸ ᱚᱱᱠᱟ ᱞᱮᱠᱟ ᱨᱤᱯᱞᱟᱭ ᱵᱟᱝ ᱠᱚ ᱮᱢ ᱠᱟᱣᱫᱮᱭᱟ ᱦᱚᱭᱛᱳ᱾ ᱟᱹᱰᱤ ᱦᱚᱲ ᱜᱮ ᱨᱤᱯᱞᱟᱭ ᱮᱢ ᱟᱠᱟᱫ ᱠᱚᱣᱟ, ᱧᱮᱞ ᱦᱩᱭ ᱠᱟᱱᱟ᱾ ᱟᱹᱰᱤ ᱦᱤᱨᱳ ᱦᱤᱨᱳᱭᱤᱱ, ᱢᱟᱱᱮ ᱡᱷᱚᱛᱚ ᱦᱚᱲᱮ ᱵᱟᱨᱟ ᱵᱟᱡᱟᱣ ᱟᱠᱟᱫ ᱛᱟᱠᱚᱣᱟ᱾ ᱠᱤᱱᱛᱩ ᱟᱵᱚ ᱥᱟᱞᱟᱜ ᱢᱤᱫ ᱫᱷᱟᱣ ᱯᱟᱸᱜᱟ ᱡᱩᱫᱤ ᱦᱟᱛᱟᱣᱟᱭ, ᱟᱵᱚ ᱫᱚ ᱪᱤᱞᱤ ᱠᱟᱱᱟ ᱵᱚᱱ, ᱵᱩᱡᱽ ᱫᱟᱲᱮᱭᱟᱜ ᱠᱟᱱᱟ ᱵᱚᱱ ᱛᱚ, ᱠᱷᱟᱹᱴᱤ ᱥᱟᱱᱛᱟᱲ᱾ ᱵᱟᱝ ᱛᱚ ᱵᱟᱝ, ᱦᱮᱸ ᱛᱚ ᱦᱮᱸ, ᱴᱷᱤᱠ ᱜᱮᱭᱟ? ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱢᱮᱥᱮᱡᱽ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱛᱚ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚ ᱥᱟᱭᱤᱰ ᱠᱚ ᱡᱚᱦᱟᱨ᱾